ᱜᱚᱢᱠᱮ ᱠᱚ, 18 ᱵᱚᱪᱷᱚᱨ ᱵᱟᱝ ᱦᱩᱭ ᱞᱮᱱᱠᱷᱟᱱ ᱠᱩᱲᱤ ᱜᱤᱫᱽᱨᱟᱹ ᱟᱞᱚᱯᱮ ᱵᱟᱯᱞᱟ ᱠᱚᱣᱟ᱾ ᱟᱨ ᱚᱱᱟ ᱨᱮᱭᱟᱜ ᱱᱚᱢᱩᱱᱟ ᱱᱚᱜᱼᱚᱭ ᱵᱷᱤᱰᱤᱭᱳ ᱡᱟᱦᱟᱸ ᱯᱮ ᱧᱮᱞᱮᱫ ᱠᱟᱱᱟ ᱥᱮ, ᱨᱟᱹᱦᱤ ᱪᱟᱹᱣᱰᱟᱹᱞ ᱟᱛᱮ, ᱰᱷᱚᱞ ᱠᱚ ᱟᱛᱮ, ᱡᱚᱛᱚ ᱠᱚ ᱨᱮᱰᱤ ᱟᱠᱟᱱ ᱛᱟᱦᱮᱱᱟ ᱵᱟᱹᱨᱭᱟᱹᱛᱚᱜ ᱪᱟᱞᱟᱜ ᱞᱟᱹᱜᱤᱫ᱾ ᱦᱳᱭ, ᱵᱟᱹᱨᱭᱟᱹᱛᱚᱜ ᱪᱟᱞᱟᱜ ᱞᱟᱹᱜᱤᱫ ᱠᱚ ᱨᱮᱰᱤ ᱟᱠᱟᱱ ᱛᱟᱦᱮᱱᱟ᱾ ᱟᱨ ᱩᱱ ᱚᱠᱛᱮ ᱜᱮ ᱠᱷᱚᱵᱚᱨ ᱦᱤᱡᱩᱜᱚᱜ ᱠᱟᱱᱟ ᱡᱮ ᱠᱩᱲᱤ ᱥᱮᱫ ᱠᱷᱚᱱ ᱡᱮ ᱵᱟᱹᱨᱭᱟᱹᱛᱚᱜ ᱫᱚ ᱟᱞᱚᱯᱮ ᱦᱤᱡᱩᱜᱼᱟ, ᱟᱨ ᱵᱟᱯᱞᱟ ᱵᱟᱝ ᱦᱩᱭᱩᱜᱚᱜᱼᱟ᱾ ᱪᱮᱫᱟᱜ? ᱢᱟᱱᱮ ᱱᱚᱣᱟ ᱫᱚ ᱠᱩᱲᱤ ᱟᱺᱜᱤᱨ ᱮᱱᱟ? ᱵᱟᱝᱜᱮ, ᱚᱱᱠᱟ ᱫᱚ ᱵᱟᱝᱜᱮ᱾ ᱱᱚᱰᱮ ᱫᱚ ᱟᱭᱤᱱ ᱨᱮᱭᱟᱜ ᱜᱟᱛᱮ ᱦᱩᱭ ᱟᱠᱟᱱᱟ᱾ ᱟᱭᱤᱱ ᱫᱚ ᱱᱚᱝᱠᱟ ᱦᱩᱭ ᱟᱠᱟᱱᱟ, ᱡᱟᱦᱟᱸ ᱫᱚ ᱡᱚᱛᱚ ᱦᱚᱲ ᱵᱚᱱ ᱵᱟᱰᱟᱭᱟ, ᱠᱩᱲᱤ ᱜᱤᱫᱽᱨᱟᱹ ᱠᱚᱲᱟ ᱜᱤᱫᱽᱨᱟᱹ ᱵᱚᱭᱮᱥ 18 ᱵᱚᱪᱷᱚᱨ ᱠᱷᱚᱱ ᱠᱚᱢᱟᱣ ᱛᱟᱦᱮᱱ ᱠᱷᱟᱱ ᱟᱭᱤᱱ ᱥᱮᱫ ᱞᱮᱠᱟ ᱛᱮᱫᱚᱭ ᱢᱮᱱᱟ ᱡᱮ ᱟᱞᱚ, ᱜᱤᱫᱽᱨᱟᱹ ᱧᱚᱜ ᱜᱮᱭᱟᱭ, ᱱᱩᱭ ᱫᱚ ᱟᱞᱚᱯᱮ ᱵᱟᱯᱞᱟ ᱦᱟᱛᱟᱲᱮᱭᱟ᱾ 18 ᱯᱞᱟᱥ ᱟᱨ ᱵᱟᱝᱠᱷᱟᱱ ᱡᱟᱦᱟᱸ ᱢᱚᱸᱡᱽ ᱛᱮᱵᱚᱱ ᱧᱮᱞ ᱞᱮᱠᱷᱟᱱ ᱫᱚ 18 ᱟᱨ 21 ᱵᱚᱪᱷᱚᱨ ᱠᱚᱲᱟ ᱱᱚᱝᱠᱟᱱᱟᱜ᱾ ᱱᱤᱭᱟᱹ ᱚᱠᱛᱮ ᱯᱟᱨᱚᱢ ᱞᱮᱠᱷᱟᱡ ᱠᱤᱱ ᱩᱱᱠᱤᱱᱟᱜ ᱫᱚ ᱵᱟᱯᱞᱟ ᱜᱟᱱᱚᱜᱼᱟ ᱟᱨ ᱵᱟᱯᱞᱟ ᱴᱟᱭᱤᱢ ᱠᱟᱱ ᱛᱟᱹᱠᱤᱱᱟ᱾ ᱢᱮᱱᱠᱷᱟᱱ ᱱᱚᱣᱟ ᱡᱟᱦᱟᱸ ᱯᱮ ᱧᱮᱞᱮᱫ ᱠᱟᱱ ᱱᱚᱣᱟ ᱵᱷᱤᱰᱤᱭᱳ ᱨᱮ, ᱱᱩᱠᱩ ᱫᱚ ᱠᱩᱲᱤ ᱜᱤᱫᱽᱨᱟᱹ ᱵᱚᱭᱮᱥ 18 ᱵᱚᱪᱷᱚᱨ ᱦᱚᱸ ᱵᱟᱝ ᱠᱩᱞᱟᱹᱣ ᱟᱠᱟᱱ ᱛᱟᱦᱮᱱᱚᱜᱼᱟ᱾ ᱟᱨ ᱠᱳᱱᱳ ᱠᱟᱨᱚᱱ ᱛᱮ ᱯᱨᱚᱥᱟᱥᱚᱱ ᱯᱩᱞᱤᱥ ᱠᱚ ᱦᱮᱡ ᱠᱟᱛᱮ ᱱᱚᱣᱟ ᱵᱟᱯᱞᱟ ᱠᱚ ᱜᱟᱨᱡᱮᱱ ᱠᱚ ᱢᱮᱛᱟᱜ ᱠᱚᱣᱟ ᱡᱮ, "ᱵᱟᱝ, ᱟᱯᱮ ᱱᱩᱭ ᱠᱩᱲᱤ ᱜᱤᱫᱽᱨᱟᱹ ᱟᱞᱚᱯᱮ ᱵᱟᱯᱞᱟᱭᱮᱭᱟ, ᱡᱩᱫᱤ ᱯᱮ ᱵᱟᱯᱞᱟ ᱠᱮᱭᱟ, ᱮᱱᱠᱷᱟᱱ ᱠᱩᱲᱤ ᱨᱮᱱ ᱜᱟᱨᱡᱮᱱ ᱦᱚᱸᱯᱮ ᱡᱤᱦᱟᱹᱞᱚᱜᱼᱟ ᱟᱨ ᱠᱚᱲᱟ ᱨᱮᱱ ᱜᱟᱨᱡᱮᱱ ᱦᱚᱸ, ᱡᱟᱶᱟᱭ ᱠᱚᱲᱟ ᱦᱚᱸᱭ ᱡᱤᱦᱟᱹᱞᱚᱜᱼᱟ᱾" ᱛᱚ ᱱᱚᱝᱠᱟᱱᱟᱜ ᱵᱚᱭᱮᱥ ᱨᱮᱱ, ᱠᱟᱹᱴᱤᱡ ᱦᱩᱰᱤᱧ ᱵᱚᱭᱮᱥ ᱨᱮᱱ ᱠᱩᱲᱤ ᱜᱤᱫᱽᱨᱟᱹ ᱠᱚ ᱟᱞᱚᱯᱮ ᱡᱟᱶᱟᱭ ᱠᱚ ᱛᱟᱵᱚᱱᱟ᱾ ᱢᱮᱱᱠᱷᱟᱱ ᱟᱵᱚ ᱵᱚᱱ ᱧᱮᱞ ᱞᱮᱠᱷᱟᱱ ᱟᱵᱚ ᱠᱚ ᱥᱚᱢᱟᱡᱽ ᱨᱮ ᱥᱮ ᱟᱵᱚ ᱠᱚ ᱥᱟᱱᱛᱟᱲᱟᱜ ᱛᱟᱞᱟᱨᱮ, ᱥᱟᱱᱛᱟᱲ ᱠᱚᱢᱤᱭᱩᱱᱤᱴᱤ ᱠᱚ ᱛᱟᱞᱟ ᱨᱮᱵᱚᱱ ᱧᱮᱞ ᱞᱮᱠᱷᱟᱱ ᱡᱮ ᱥᱚᱨᱠᱟᱨᱟᱜ ᱵᱤᱨᱳᱫᱷ ᱨᱮ ᱠᱟᱹᱢᱤ ᱜᱮ ᱰᱷᱮᱨ ᱦᱮᱱᱟᱜ ᱵᱚᱱᱟ᱾ ᱪᱮᱫ ᱞᱮᱠᱟ ᱱᱚᱜᱼᱚᱭ ᱠᱟᱹᱴᱤᱡ ᱵᱚᱭᱮᱥ ᱨᱮ ᱵᱟᱯᱞᱟ ᱠᱟᱠᱚ, ᱵᱟᱯᱞᱟ ᱜᱤᱰᱤ ᱠᱟᱠᱚ᱾ ᱦᱮᱸ, ᱟᱪᱪᱷᱟ, ᱠᱟᱹᱴᱤᱡ ᱵᱚᱭᱮᱥ ᱨᱮ ᱵᱟᱯᱞᱟ ᱜᱤᱰᱤ ᱠᱟᱠᱚ ᱟᱨ ᱯᱟᱹᱣᱨᱟᱹ ᱛᱮᱠᱮ, ᱱᱚᱣᱟ ᱫᱚ ᱥᱚᱨᱠᱟᱨ ᱵᱤᱨᱳᱫᱷ ᱠᱟᱹᱢᱤ ᱠᱟᱱᱟ᱾ ᱦᱮᱸ, ᱥᱚᱨᱠᱟᱨ ᱟᱭᱤᱱ ᱵᱤᱨᱳᱫᱷ ᱠᱟᱹᱢᱤ ᱠᱟᱱᱟ᱾ ᱟᱨ ᱟᱪᱪᱷᱟ, ᱢᱤᱫᱴᱮᱱ ᱠᱟᱛᱷᱟ ᱱᱚᱣᱟ ᱦᱚᱸ ᱠᱟᱱᱟ ᱡᱮ ᱢᱤᱫᱴᱮᱱ ᱠᱩᱲᱤ ᱜᱤᱫᱽᱨᱟᱹ ᱚᱞᱚᱜ ᱦᱚᱸ ᱵᱟᱭ ᱚᱞᱚᱜᱼᱟ, ᱯᱟᱲᱦᱟᱣ ᱦᱚᱸ ᱵᱟᱭ ᱯᱟᱲᱦᱟᱜᱼᱟ, ᱟᱨ ᱩᱱᱤ ᱠᱟᱹᱢᱤ ᱦᱚᱸ ᱵᱟᱹᱱᱩᱜ ᱛᱟᱭᱟ, ᱮᱱᱠᱷᱟᱱ 18 ᱵᱚᱪᱷᱚᱨ ᱵᱚᱭᱮᱥ ᱨᱮ ᱪᱮᱫ ᱮ ᱪᱮᱠᱟᱭᱟ? ᱵᱟᱝ, ᱥᱤᱢᱯᱚᱞ ᱥᱟ ᱠᱟᱛᱷᱟ ᱠᱟᱱᱟ ᱡᱮ ᱪᱮᱫ ᱮ ᱪᱮᱠᱟᱭᱟ? 18 ᱵᱚᱪᱷᱚᱨ ᱜᱮ ᱵᱟᱝ ᱠᱩᱞᱟᱹᱣ ᱠᱟᱱ ᱛᱟᱭᱟ, ᱩᱱᱤ ᱪᱮᱫ ᱮ ᱪᱮᱠᱟᱭᱟ? ᱮᱱᱠᱷᱟᱱ ᱮᱴᱟᱜ ᱨᱮ ᱡᱟᱶᱟᱭ ᱠᱟᱫᱮ ᱠᱟᱭ ᱜᱮ ᱞᱟᱹᱠᱛᱤ ᱢᱮᱱᱟᱜᱼᱟ᱾ ᱚᱞᱚᱜ ᱯᱟᱲᱦᱟᱜ ᱠᱩᱲᱤᱭ ᱛᱟᱦᱮᱸ ᱠᱚᱜᱼᱟ ᱦᱩᱱᱟᱹᱝ, ᱛᱟᱦᱚᱞᱮ ᱠᱷᱟᱱ ᱩᱱᱤ ᱚᱞᱚᱜ ᱯᱟᱲᱦᱟᱜ ᱨᱮᱭᱟᱜ ᱢᱤᱫᱴᱮᱱ ᱵᱮᱥᱛ ᱨᱮᱭ ᱛᱟᱦᱮᱸ ᱠᱚᱜᱼᱟ, ᱵᱤᱡᱤ ᱨᱮᱭ ᱛᱟᱦᱮᱸ ᱠᱚᱜᱼᱟ᱾ ᱥᱠᱩᱞ ᱠᱚᱞᱮᱡᱽ ᱮ ᱪᱟᱞᱟᱣ ᱠᱚᱜᱼᱟᱭ, ᱵᱤᱡᱤ ᱨᱮ ᱛᱟᱦᱮᱸ ᱠᱚᱜᱼᱟ, ᱢᱤᱫᱴᱮᱱ ᱴᱟᱨᱜᱮᱴ ᱨᱮ ᱛᱟᱦᱮᱸ ᱠᱚᱜ ᱛᱟᱭᱟ ᱡᱮ ᱵᱟᱝ ᱱᱤᱭᱟᱹ ᱤᱧ ᱤᱱᱴᱟᱨ ᱤᱧ ᱯᱟᱥ ᱠᱟᱜ ᱞᱮᱜᱮ ᱥᱮ ᱤᱧ ᱵᱤᱮ, ᱜᱨᱮᱡᱩᱭᱮᱥᱚᱱ ᱤᱧ ᱠᱚᱢᱯᱞᱤᱴ ᱠᱟᱜ ᱞᱮᱜᱮ, ᱛᱟᱨᱯᱚᱨᱮ ᱤᱧ ᱫᱚᱧ ᱵᱟᱯᱞᱟᱜᱼᱟ, ᱱᱚᱝᱠᱟ ᱢᱤᱫᱴᱮᱱ ᱦᱩᱫᱤᱥ ᱟᱨ ᱜᱩᱱᱟᱹᱱ ᱪᱤᱱᱛᱟᱹ ᱛᱟᱦᱮᱸ ᱠᱚᱜ ᱛᱟᱭᱟ ᱦᱩᱱᱟᱹᱝ ᱩᱱᱤ ᱠᱩᱲᱤ ᱜᱤᱫᱽᱨᱟᱹ ᱡᱩᱫᱤ ᱚᱞᱚᱜ ᱯᱟᱲᱦᱟᱜ ᱠᱚᱜ ᱠᱷᱟᱡ᱾ ᱠᱟᱨᱚᱱ ᱩᱱᱤ ᱵᱟᱭ ᱚᱞᱚᱜ ᱯᱟᱲᱦᱟᱜ ᱩᱱᱤ ᱠᱩᱲᱤ ᱜᱤᱫᱽᱨᱟᱹ ᱪᱮᱫ ᱮ ᱪᱤᱠᱟᱹᱭᱟ? ᱠᱟᱡᱮ ᱨᱮᱠᱚ ᱵᱟᱯᱞᱟ ᱜᱤᱰᱤ ᱠᱟᱭᱟ᱾ ᱛᱚ ᱱᱚᱝᱠᱟᱱᱟᱜ ᱠᱟᱨᱚᱱ ᱛᱮᱦᱚᱸ ᱟᱵᱚ ᱛᱟᱞᱟᱨᱮ ᱵᱚᱱ ᱦᱩᱭᱩᱜᱚᱜ ᱠᱟᱱᱟ, ᱧᱮᱞ ᱮᱫᱟ ᱵᱚᱱ᱾ ᱟᱫᱚ ᱡᱟᱭᱦᱳᱠ, ᱟᱵᱚ ᱥᱚᱢᱟᱡᱽ ᱨᱮ ᱠᱷᱟᱹᱞᱤ ᱥᱚᱨᱠᱟᱨ ᱵᱤᱨᱳᱫᱷ ᱨᱮᱜᱮ ᱟᱞᱚᱵᱚᱱ ᱠᱟᱹᱢᱤ ᱢᱟ, ᱟᱨ ᱥᱚᱨᱠᱟᱨ ᱞᱟᱹᱜᱤᱫ ᱦᱚᱸᱵᱚᱱ ᱠᱟᱹᱢᱤ ᱢᱟ᱾